ᱥᱟᱱᱟᱢ ᱠᱚ ᱡᱚᱦᱟᱨ, ᱤᱧ ᱜᱮ ᱵᱚᱥᱚᱱᱛᱚ ᱥᱚᱨᱮᱱ᱾ ᱱᱤᱛᱚᱜ ᱵᱷᱟᱨᱚᱛ ᱥᱚᱨᱠᱟᱨ, ᱵᱷᱟᱨᱚᱛ ᱫᱤᱥᱚᱢ ᱡᱟᱹᱛᱤᱭᱚ ᱵᱤᱯᱚᱛᱛᱤ ᱵᱟᱝᱢᱟ ᱱᱮᱥᱱᱟᱞ ᱰᱤᱡᱟᱥᱴᱟᱨ ᱢᱮᱱᱛᱮ ᱜᱷᱳᱥᱚᱱᱟ ᱟᱠᱟᱫᱼᱟ᱾ ᱤᱱᱟᱹ ᱚᱠᱛᱚ ᱨᱮ ᱟᱵᱚ ᱥᱟᱱᱛᱟᱲ ᱤᱱᱰᱟᱥᱴᱨᱤ ᱨᱤᱱ ᱧᱩᱛᱩᱢᱟᱱ ᱥᱤᱝᱜᱚᱨ ᱵᱚᱵᱤ ᱥᱤᱝ ᱥᱟᱶ ᱱᱤᱨᱢᱚᱞᱟ ᱤᱭᱩᱴᱩᱵᱽ ᱨᱮ ᱢᱤᱫ ᱥᱮᱨᱮᱧ ᱛᱟᱹᱠᱤᱱ ᱵᱷᱟᱭᱨᱟᱞ ᱟᱠᱟᱱᱟ, ᱡᱟᱦᱟᱸ ᱪᱮ ᱦᱩᱭᱩᱜ ᱠᱟᱱᱟ ᱟᱢᱟᱝ ᱫᱩᱞᱟᱹᱲ ᱫᱚ ᱵᱩᱰᱤ ᱠᱳᱨᱳᱱᱟ ᱵᱷᱟᱭᱨᱟᱥ ᱞᱮᱠᱟ᱾ ᱚᱱᱟ ᱥᱮᱨᱮᱧ ᱟᱹᱰᱤ ᱡᱳᱨ ᱵᱷᱟᱭᱨᱟᱞ ᱮᱱ ᱛᱟᱭᱚᱢ ᱠᱤᱪᱷᱤ ᱜᱟᱱ ᱜᱟᱶᱛᱟ ᱵᱟᱝᱢᱟ SFDA ᱥᱟᱶᱛᱮ ᱠᱤᱪᱷᱤ ᱜᱟᱱ ᱞᱟᱥᱮᱨ ᱦᱟᱛᱟᱝ ᱦᱚᱲ ᱠᱚ ᱟᱹᱠᱤᱱ ᱠᱚ ᱢᱟᱱᱟ ᱞᱮᱫ ᱠᱤᱱᱟ, ᱥᱟᱶᱛᱮ SFDA ᱟᱹᱠᱤᱱ ᱴᱷᱮᱱᱮ ᱪᱤᱴᱷᱤ ᱞᱮᱫᱼᱟ᱾ ᱚᱱᱟ ᱪᱤᱴᱷᱤ ᱟᱸᱡᱚᱢ ᱠᱟᱛᱮᱫ ᱵᱟᱝᱢᱟ ᱞᱟᱥᱮᱨ ᱦᱟᱛᱟᱝ ᱦᱚᱲᱟᱜ ᱠᱚᱣᱟᱜ ᱠᱟᱛᱷᱟ ᱵᱟᱛᱟᱣ ᱠᱟᱛᱮᱫ ᱤᱭᱩᱴᱩᱵᱽ ᱠᱷᱚᱱ ᱚᱱᱟ ᱥᱮᱨᱮᱧ ᱰᱤᱞᱤᱴ ᱥᱟᱶ ᱥᱟᱶᱛᱮ ᱟᱹᱠᱤᱱ ᱫᱤᱥᱚᱢ ᱦᱚᱲ ᱴᱷᱮᱱ ᱤᱠᱟᱹ ᱠᱤᱱ ᱠᱷᱚᱡᱽ ᱟᱠᱟᱱᱟ᱾ ᱢᱟ ᱛᱚᱵᱮ ᱱᱚᱣᱟ ᱵᱚᱱ ᱧᱮᱞ ᱥᱟᱸᱜᱮᱭᱟ᱾ ᱥᱟᱱᱟᱢ ᱠᱚᱜᱮ ᱡᱚᱦᱟᱨ᱾ ᱟᱹᱞᱤᱧ ᱵᱚᱵᱤ ᱥᱤᱝ᱾ ᱟᱨ ᱠᱟᱛᱷᱟ ᱫᱚ ᱱᱚᱣᱟ ᱠᱤᱪᱷᱩ ᱫᱤᱱ ᱯᱩᱨᱵᱚ ᱨᱮ, 10-15 ᱫᱤᱱ ᱯᱩᱨᱵᱚ ᱨᱮ, ᱢᱤᱫᱴᱤᱡ ᱥᱮᱨᱮᱧ ᱞᱤᱧ ᱟᱯᱞᱳᱰ ᱞᱮᱫᱼᱟ᱾ ᱟᱵᱚᱣᱟᱜ ᱚᱱᱟ ᱦᱩᱭᱩᱜ ᱠᱟᱱᱟ ᱠᱟᱹᱱᱦᱤ ᱫᱟ ᱛᱟᱹᱠᱤᱱᱟᱜ ᱪᱮᱱᱮᱞ ᱨᱮ ᱟᱯᱞᱳᱰ ᱞᱮᱱᱟ᱾ ᱟᱨ ᱚᱱᱟ ᱥᱮᱨᱮᱧ ᱠᱳᱨᱳᱱᱟ ᱵᱷᱟᱭᱨᱟᱥ ᱤᱫᱤ ᱠᱟᱛᱮ ᱞᱤᱧ ᱵᱮᱱᱟᱣ ᱞᱮᱫᱼᱟ᱾ ᱟᱫᱚ ᱩᱱ ᱥᱚᱢᱚᱭ ᱫᱚ ᱵᱟᱹᱞᱤᱧ ᱵᱷᱟᱹᱵᱤ ᱞᱮᱫᱼᱟ ᱱᱚᱣᱟ ᱵᱷᱟᱭᱨᱟᱥ ᱫᱚ ᱛᱤᱱᱟᱹᱜ ᱰᱮᱧᱡᱟᱨᱟ ᱥᱮ ᱪᱮᱫ ᱞᱮᱠᱟ, ᱚᱱᱟ ᱫᱚ ᱵᱟᱹᱞᱤᱧ ᱵᱟᱰᱟᱭ ᱞᱮᱫᱼᱟ᱾ ᱩᱱ ᱥᱚᱢᱚᱭ ᱨᱮᱫᱚ ᱱᱚᱣᱟ ᱵᱷᱟᱭᱨᱟᱥ ᱪᱟᱭᱱᱟ ᱨᱮ ᱛᱟᱦᱮᱸ ᱞᱮᱱᱟ᱾ ᱪᱟᱭᱱᱟ ᱨᱮᱜᱮ ᱩᱱ ᱡᱚᱠᱷᱟᱜ ᱫᱚ ᱟᱸᱡᱚᱢ ᱧᱟᱢ ᱞᱮᱱᱟ, ᱪᱟᱭᱱᱟ ᱨᱮ ᱢᱤᱫᱴᱤᱡ ᱵᱷᱟᱭᱨᱟᱥ ᱚᱰᱚᱠ ᱟᱠᱟᱱᱟ, ᱠᱳᱨᱳᱱᱟ ᱵᱷᱟᱭᱨᱟᱥ᱾ ᱟᱨ ᱡᱟᱦᱟᱸ ᱵᱮᱣ ᱛᱤᱱᱟᱹᱜ ᱪᱚ ᱦᱚᱲ ᱠᱚ ᱜᱚᱡ ᱠᱟᱱᱟ᱾ ᱛᱟᱨᱯᱚᱨᱮ ᱚᱱᱟ ᱥᱚᱢᱚᱭ ᱨᱮ ᱟᱹᱞᱤᱧᱟᱜ ᱢᱚᱱᱮ ᱨᱮ ᱢᱤᱫᱴᱤᱡ ᱪᱤᱱᱛᱟᱹ ᱦᱮᱡ ᱮᱱᱟ, ᱵᱟᱝᱟ, ᱱᱚᱣᱟ ᱤᱫᱤ ᱠᱟᱛᱮ ᱢᱤᱫᱴᱤᱡ ᱥᱮᱨᱮᱧ ᱞᱤᱧ ᱵᱮᱱᱟᱣᱟ᱾ ᱟᱫᱚᱞᱤᱧ ᱵᱮᱱᱟᱣ ᱠᱮᱫᱼᱟ ᱥᱮᱨᱮᱧ᱾ ᱟᱨ ᱥᱮᱨᱮᱧ ᱨᱮᱦᱚᱸ ᱢᱤᱫᱴᱤᱡ ᱠᱩᱲᱤᱭᱟᱜ ᱫᱩᱞᱟᱹᱲ ᱤᱫᱤ ᱠᱟᱛᱮ ᱞᱤᱧ ᱵᱮᱱᱟᱣ ᱠᱮᱫᱼᱟ᱾ ᱟᱹᱞᱤᱧᱟᱜ ᱩᱭᱦᱟᱹᱨ ᱫᱚ ᱪᱮᱫ, ᱱᱚᱣᱟ ᱥᱴᱳᱨᱤ ᱦᱤᱥᱟᱹᱵ ᱛᱮ, ᱥᱠᱨᱤᱯᱴ ᱦᱤᱥᱟᱹᱵ ᱛᱮ, ᱢᱤᱫᱴᱤᱡ ᱠᱩᱲᱤ ᱪᱮᱫ ᱞᱮᱠᱟ ᱠᱚᱲᱟ ᱠᱚᱭ ᱵᱷᱩᱛᱟᱹᱜ ᱠᱚᱣᱟ, ᱟᱡᱟᱜ ᱫᱩᱞᱟᱹᱲ ᱛᱮ ᱪᱮᱫ ᱞᱮᱠᱟᱭ ᱯᱷᱟᱥᱟᱣᱮᱫ ᱠᱚᱣᱟ, ᱟᱨ ᱫᱩᱞᱟᱹᱲ ᱨᱮᱱᱟᱜ ᱚᱵᱷᱤᱱᱚᱭ ᱠᱟᱛᱮ ᱩᱱᱠᱩᱭ ᱵᱟᱹᱜᱤ ᱠᱚᱣᱟ᱾ ᱚᱱᱟ ᱥᱴᱳᱨᱤ ᱛᱟᱹᱞᱤᱧ ᱫᱚ᱾ ᱟᱫᱚ ᱚᱱᱟ ᱦᱤᱥᱟᱹᱵ ᱛᱮ ᱥᱮᱨᱮᱧ ᱞᱤᱧ ᱵᱮᱱᱟᱣ ᱠᱮᱜᱼᱟ᱾ ᱟᱨ ᱟᱹᱞᱤᱧ ᱫᱚ ᱥᱤᱫᱷᱟ ᱫᱚ ᱢᱤᱫᱴᱤᱡ ᱠᱩᱲᱤ ᱵᱟᱹᱞᱤᱧ ᱞᱟᱹᱭ ᱟᱠᱟᱫᱮᱭᱟ ᱩᱱᱤ ᱫᱚ ᱠᱳᱨᱳᱱᱟ ᱵᱷᱟᱭᱨᱟᱥ ᱠᱟᱱᱟ ᱥᱮ ᱟᱡᱟᱜ ᱫᱩᱞᱟᱹᱲ ᱠᱳᱨᱳᱱᱟ ᱵᱷᱟᱭᱨᱟᱥ ᱠᱟᱱᱟ᱾ ᱚᱱᱟ ᱫᱚ ᱠᱩᱲᱤ ᱥᱟᱞᱟᱜ ᱫᱚ ᱟᱹᱞᱤᱧ ᱛᱤᱥ ᱦᱚᱸ ᱵᱟᱹᱞᱤᱧ ᱠᱚᱢᱯᱮᱭᱟᱨ ᱫᱟᱲᱮᱭᱟᱜᱼᱟ ᱚᱱᱟ ᱫᱚ᱾ ᱟᱫᱚ ᱚᱱᱟ ᱫᱚ ᱢᱤᱫᱴᱤᱡ ᱠᱚᱞᱯᱚᱱᱟ, ᱟᱹᱞᱤᱧ ᱫᱚ ᱢᱤᱫᱴᱤᱡ ᱠᱚᱞᱯᱚᱱᱟ ᱨᱮᱞᱤᱧ ᱤᱭᱟᱹ ᱠᱮᱜᱼᱟ᱾ ᱫᱚ ᱪᱮᱫ ᱵᱟᱝᱟ, ᱡᱮᱦᱮᱛᱩ ᱠᱳᱨᱳᱱᱟ ᱵᱷᱟᱭᱨᱟᱥ ᱛᱮᱦᱚᱸ ᱟᱹᱰᱤᱜᱟᱱ ᱦᱚᱲ ᱠᱚᱠᱚ ᱵᱷᱟᱭᱨᱟᱥᱚᱜ ᱠᱟᱱᱟ, ᱜᱩᱡᱩᱜ ᱠᱟᱱᱟ ᱠᱚ, ᱚᱱᱠᱟᱜᱮ ᱠᱩᱲᱤᱭᱟᱜ ᱫᱩᱞᱟᱹᱲ ᱛᱮᱦᱚᱸ ᱟᱹᱰᱤᱜᱟᱱ ᱦᱚᱲ ᱠᱚ ᱯᱟᱜᱽᱞᱟᱜ ᱠᱟᱱᱟ, ᱜᱷᱟᱭᱮᱞᱚᱜ ᱠᱟᱱᱟ ᱠᱚ᱾ ᱛᱚ ᱚᱱᱟ ᱤᱫᱤ ᱠᱟᱛᱮ ᱟᱹᱞᱤᱧ ᱞᱤᱧ ᱵᱮᱱᱟᱣ ᱠᱮᱜᱼᱟ ᱟᱢᱟᱜ ᱫᱩᱞᱟᱹᱲ ᱫᱚ ᱠᱳᱨᱳᱱᱟ ᱵᱷᱟᱭᱨᱟᱥ ᱞᱮᱠᱟ᱾ ᱟᱢ ᱠᱩᱲᱤ ᱫᱚ ᱠᱳᱨᱳᱱᱟ ᱵᱷᱟᱭᱨᱟᱥ ᱫᱚ ᱵᱟᱝ ᱠᱟᱱᱟᱢ, ᱟᱢᱟᱜ ᱫᱩᱞᱟᱹᱲ ᱦᱚᱸ ᱵᱟᱝ ᱠᱟᱱᱟ, ᱟᱢᱟᱜ ᱫᱩᱞᱟᱹᱲ ᱫᱚ ᱚᱱᱠᱟ ᱜᱮᱭᱟ᱾ ᱛᱚ ᱡᱟᱦᱟᱸ ᱵᱷᱤ ᱥᱮᱨᱮᱧ ᱞᱤᱧ ᱵᱮᱱᱟᱣ ᱠᱮᱜᱼᱟ, ᱵᱮᱱᱟᱣ ᱯᱚᱨᱮ ᱨᱤᱞᱤᱡᱽ ᱮᱱᱟ ᱥᱮᱨᱮᱧ᱾ ᱨᱤᱞᱤᱡᱽ ᱯᱚᱨᱮ ᱠᱤᱪᱷᱤ ᱜᱟᱱ ᱟᱵᱚᱨᱮᱱ ᱠᱤᱪᱷᱤ, ᱟᱵᱚ ᱥᱚᱢᱟᱡᱽ ᱨᱮᱱ ᱠᱤᱪᱷᱤ ᱦᱚᱲ ᱠᱚ ᱯᱷᱳᱱ ᱟᱹᱫᱤᱧᱟ ᱠᱚ, ᱟᱫᱚ ᱠᱚ ᱞᱟᱹᱭ ᱠᱮᱜᱼᱟ, ᱵᱟᱝᱟ, ᱱᱚᱣᱟ ᱥᱚᱢᱚᱭ ᱨᱮᱫᱚ ᱱᱚᱣᱟ ᱥᱮᱨᱮᱧ ᱫᱚ ᱨᱤᱞᱤᱡᱽ ᱫᱚ ᱩᱪᱤᱛ ᱵᱟᱝ ᱠᱟᱱᱟ᱾ ᱟᱫᱚ ᱟᱹᱞᱤᱧ ᱢᱟ ᱵᱟᱹᱞᱤᱧ ᱵᱟᱲᱟᱭ ᱞᱮᱜᱼᱟ ᱱᱚᱣᱟ ᱪᱮᱫ ᱞᱮᱠᱟ ᱪᱤᱠᱟᱹᱜᱼᱟ ᱵᱟᱭ ᱪᱤᱠᱟᱹᱜᱼᱟ᱾ ᱟᱫᱚ ᱚᱱᱟ ᱦᱤᱥᱟᱹᱵ ᱛᱮ ᱡᱮᱦᱮᱛᱩ ᱟᱹᱞᱤᱧ ᱞᱤᱧ ᱨᱤᱞᱤᱡᱽ ᱦᱩᱭ ᱞᱮᱜᱼᱟ, ᱛᱟᱨᱯᱚᱨᱮ ᱢᱤᱫ ᱫᱤᱱ ᱯᱚᱨᱮ ᱜᱮᱞᱤᱧ ᱰᱤᱞᱤᱴ ᱠᱮᱜᱼᱟ, ᱰᱤᱞᱤᱴ ᱦᱚᱪᱚ ᱠᱮᱫ ᱠᱚᱣᱟᱞᱤᱧ᱾ ᱛᱟᱨᱯᱚᱨᱮ ᱚᱱᱟ ᱦᱤᱥᱟᱹᱵ ᱛᱮ ᱟᱹᱞᱤᱧ ᱟᱯᱮ ᱡᱚᱛᱚ ᱦᱚᱲ ᱠᱚᱴᱷᱮᱱ ᱟᱹᱞᱤᱧ ᱤᱠᱟᱹ ᱞᱤᱧ ᱠᱷᱚᱡᱚᱜ ᱠᱟᱱᱟ᱾